ᱤᱭᱩᱴᱩᱵᱽ ᱪᱮᱱᱮᱞ ᱟᱠᱟᱲ ᱵᱟᱦᱟ ᱯᱨᱚᱰᱟᱠᱥᱚᱱ ᱯᱟᱦᱴᱟ ᱠᱷᱚᱱ ᱤᱧ ᱜᱮ ᱢᱟᱱ ᱫᱟᱢᱳᱫᱚᱨ ᱢᱩᱨᱢᱩ ᱟᱯᱮ ᱠᱚ ᱛᱩᱞᱩᱡ ᱤᱧᱟᱹᱜ ᱫᱩᱞᱟᱹᱲ ᱯᱮᱨᱮᱡ ᱜᱚᱰ ᱟᱨ ᱡᱚᱦᱟᱨ᱾ ᱡᱟ ᱢᱟᱲᱟᱝ ᱞᱮᱠᱟᱜᱮ ᱛᱮᱦᱮᱧ ᱦᱚᱸ ᱛᱤᱱᱟᱹᱜ ᱜᱟᱱ ᱠᱟᱛᱷᱟ ᱠᱚ ᱤᱫᱤ ᱠᱟᱛᱮᱧ ᱦᱮᱡ ᱟᱠᱟᱱᱟ᱾ ᱛᱚ ᱚᱱᱟ ᱠᱟᱛᱷᱟ ᱠᱚᱜᱮ ᱟᱸᱡᱚᱢ ᱥᱟᱸᱜᱮ ᱢᱟᱲᱟᱝ ᱨᱮ ᱤᱧ ᱯᱟᱦᱴᱟ ᱠᱷᱚᱱ ᱱᱮᱦᱚᱨ, ᱱᱚᱣᱟ ᱪᱮᱱᱮᱞ ᱛᱟᱵᱚᱱ ᱥᱟᱵᱥᱠᱨᱟᱭᱤᱵᱽ ᱠᱟᱜ ᱛᱟᱵᱚᱱ ᱯᱮ, ᱠᱚᱢᱮᱱᱴ, ᱞᱟᱭᱤᱠ ᱟᱨ ᱥᱮᱭᱟᱨ ᱦᱚᱸ ᱮᱢᱟᱜ ᱛᱟᱵᱚᱱ ᱯᱮ᱾ ᱠᱷᱟᱱ ᱫᱚ ᱫᱩᱥᱨᱟᱹ ᱞᱮᱠᱟᱛᱮ ᱟᱨᱦᱚᱸ ᱟᱯᱮ ᱠᱚ ᱞᱟᱜᱟᱫ ᱛᱮ ᱵᱮᱥ ᱵᱮᱥᱟᱜ ᱟᱯᱮ ᱠᱩᱥᱤ ᱞᱮᱠᱟᱱᱟᱜ ᱛᱚ ᱱᱟᱣᱟ ᱱᱟᱣᱟ ᱠᱟᱛᱷᱟ ᱠᱚ, ᱠᱟᱹᱦᱱᱤ ᱠᱚ ᱮᱢᱟᱱ ᱠᱚ ᱟᱹᱜᱩ ᱠᱟᱛᱮᱧ ᱦᱤᱡᱩᱜᱼᱟ᱾ ᱟᱫᱚ ᱢᱟ ᱛᱚᱵᱮ, ᱟᱫᱚ ᱛᱮᱦᱮᱧᱟᱜ ᱟᱠᱷᱲᱟ ᱠᱟᱹᱢᱤ ᱦᱚᱨᱟᱛᱮ ᱟᱨ ᱵᱟᱝ ᱛᱮᱦᱮᱧᱟᱜ ᱠᱟᱛᱷᱟ ᱵᱚᱱ ᱟᱸᱡᱚᱢ ᱥᱟᱸᱜᱮ ᱞᱮᱜᱮ᱾ ᱡᱚᱠᱷᱚᱱ ᱡᱟᱦᱟᱱᱟᱜ ᱨᱮ ᱟᱵᱚ ᱩᱛᱤ ᱥᱩᱛᱤ ᱵᱚᱱ ᱞᱚᱜᱚᱱᱚᱜᱼᱟ, ᱪᱩᱨᱟᱹ ᱢᱟᱨᱟᱜ ᱟᱵᱚᱱ, ᱩᱱ ᱡᱚᱦᱚᱜ ᱫᱚ ᱦᱟᱲᱟᱢ ᱦᱚᱲ ᱠᱚ ᱪᱮᱫ ᱠᱚ ᱢᱮᱛᱟ ᱵᱚᱱᱟ? "ᱵᱟᱹᱵᱩ ᱨᱮ, ᱩᱛᱤ ᱥᱩᱛᱤ ᱟᱞᱚᱢ ᱞᱚᱜᱚᱱᱚᱜᱼᱟ, ᱵᱟᱝᱠᱷᱟᱱ ᱫᱚ ᱯᱩᱭᱞᱩ ᱨᱮ ᱟᱢ ᱫᱚ ᱠᱩᱲᱤ ᱜᱤᱫᱽᱨᱟᱹᱭ ᱦᱩᱭᱩᱜ ᱛᱟᱢᱟ᱾" ᱱᱚᱣᱟ ᱢᱮᱱ ᱨᱮᱱᱟᱜ ᱦᱚᱸ ᱩᱫᱤᱥ ᱢᱮᱱᱟᱜ ᱜᱮᱛᱟ ᱠᱚᱣᱟ᱾ ᱪᱮᱠᱟᱛᱮ? ᱡᱚᱠᱷᱚᱱ ᱠᱚᱲᱟ ᱟᱨ ᱠᱩᱲᱤ ᱜᱤᱫᱽᱨᱟᱹ ᱵᱚᱱ ᱵᱟᱯᱞᱟ ᱠᱚᱣᱟ, ᱵᱟᱯᱞᱟ ᱯᱚᱨᱮ ᱩᱱᱠᱩ ᱫᱚ ᱠᱚᱲᱟ ᱜᱤᱫᱽᱨᱟᱹ ᱜᱮ ᱯᱩᱭᱞᱩ ᱨᱮ ᱦᱩᱭᱩᱜᱼᱟ ᱢᱮᱱᱛᱮ ᱠᱚ ᱠᱷᱚᱡᱚᱜᱼᱟ᱾ ᱪᱮᱫ ᱠᱷᱟᱹᱛᱤᱨ ᱠᱚ ᱠᱷᱚᱡᱚᱜᱼᱟ? ᱛᱚ ᱠᱚᱲᱟ ᱜᱤᱫᱽᱨᱟᱹ ᱫᱚ ᱦᱟᱯᱲᱟᱢ ᱠᱚ ᱫᱮᱵᱟ ᱥᱮᱵᱟ ᱨᱮ, ᱵᱚᱸᱜᱟ ᱵᱩᱨᱩ ᱠᱚ ᱫᱮᱵᱟ ᱥᱮᱵᱟ ᱨᱮᱦᱚᱸᱭ ᱜᱟᱱᱚᱜᱼᱟ, ᱟᱨ ᱚᱱᱟ ᱥᱟᱶ ᱥᱟᱶᱛᱮ ᱟᱭᱳᱼᱵᱟᱵᱟᱣᱟᱜ ᱧᱩᱛᱩᱢ ᱦᱚᱸᱭ ᱛᱤᱸᱜᱩ ᱫᱚᱦᱚᱭᱟ᱾ ᱟᱨ ᱠᱩᱲᱤ ᱜᱤᱫᱽᱨᱟᱹ ᱫᱚ ᱦᱟᱨᱟ ᱡᱩᱣᱟᱹᱱ ᱯᱚᱨᱮ ᱩᱱᱤ ᱫᱚ ᱮᱴᱟᱜ ᱚᱲᱟᱜ ᱛᱮᱵᱚᱱ ᱵᱤᱫᱟᱹᱭᱮᱭᱟ᱾ ᱱᱚᱣᱟ ᱠᱟᱛᱷᱟ ᱦᱚᱸ ᱴᱷᱤᱠ ᱜᱮᱭᱟ᱾ ᱚᱱᱟ ᱢᱮᱱᱛᱮ ᱦᱟᱸᱜ ᱠᱩᱲᱤ ᱜᱤᱫᱽᱨᱟᱹ ᱵᱚᱱ ᱵᱮᱡᱟᱨ ᱟᱠᱚ ᱠᱟᱱᱟ, ᱟᱹᱲᱤᱥ ᱟᱠᱚᱣᱟ ᱵᱚᱱ, ᱚᱱᱟ ᱠᱟᱛᱷᱟ ᱫᱚ ᱵᱟᱝᱟ᱾ ᱩᱱᱠᱩ ᱦᱚᱸ ᱟᱵᱚᱨᱮᱱ ᱠᱟᱱᱟ ᱠᱚ, ᱩᱱᱠᱩ ᱦᱚᱸᱠᱚ ᱢᱟᱦᱟᱞᱚᱠᱤ ᱠᱟᱱᱟ᱾ ᱠᱩᱲᱤ ᱵᱟᱝᱠᱷᱟᱱ ᱥᱚᱝᱥᱟᱨ ᱵᱟᱭ ᱫᱟᱹᱲᱟ, ᱚᱱᱮᱭᱟᱱ ᱠᱟᱛᱷᱟ᱾ ᱴᱷᱤᱠ ᱜᱮᱭᱟ᱾ ᱛᱚ ᱱᱚᱰᱮ ᱫᱚ ᱦᱟᱸᱜ ᱱᱚᱣᱟ ᱢᱮᱱ ᱨᱮᱱᱟᱜ ᱩᱫᱽᱫᱮᱥ ᱫᱚ ᱵᱟᱝ ᱠᱟᱱᱟ᱾ ᱢᱮᱱ ᱨᱮᱱᱟᱜ ᱩᱫᱽᱫᱮᱥ ᱫᱚ ᱦᱩᱭᱩᱜ ᱠᱟᱱᱟ, ᱦᱚᱲ ᱵᱚᱱ ᱞᱚᱜᱚᱱ ᱞᱮᱱᱠᱷᱟᱱ ᱪᱮᱫ ᱮᱴᱠᱮᱴᱚᱬᱮ ᱨᱮᱵᱚᱱ ᱧᱩᱨᱩᱜ ᱠᱟᱱᱟ, ᱚᱱᱟ ᱠᱟᱛᱷᱟ ᱞᱟᱹᱭᱩᱜ ᱠᱟᱱᱟ᱾ ᱡᱚᱛᱚ ᱦᱚᱲ ᱵᱚᱱ ᱟᱸᱡᱚᱢ ᱟᱠᱟᱫ ᱜᱮᱭᱟ, ᱟᱵᱚ ᱱᱚᱰᱮ ᱥᱤᱢ ᱜᱟᱹᱰᱭᱟᱹ ᱯᱟᱛᱟ ᱯᱚᱨᱚᱵᱽ, ᱟᱹᱰᱤ ᱢᱟᱨᱟᱝ ᱯᱟᱛᱟ ᱯᱚᱨᱚᱵᱽ ᱠᱟᱱᱟ᱾ ᱵᱮᱝᱜᱚᱞ, ᱵᱤᱦᱟᱨ, ᱳᱰᱤᱥᱟ, ᱡᱷᱟᱲᱠᱷᱚᱸᱰ ᱜᱚᱴᱟ ᱨᱮᱱ ᱦᱚᱲ ᱠᱚ ᱵᱟᱲᱟᱭ ᱛᱟᱵᱚᱱᱟ᱾ ᱟᱫᱚ ᱚᱱᱟ ᱞᱮᱠᱟ ᱤᱫᱤ ᱠᱟᱛᱮ ᱱᱤᱛᱚᱜ ᱫᱚ ᱦᱟᱸᱜ ᱜᱟᱹᱰᱤ ᱢᱚᱴᱚᱨ ᱥᱟᱭᱠᱮᱞ ᱠᱚᱛᱮ ᱮᱢᱟᱱ ᱠᱚᱛᱮ ᱯᱩᱦᱩ ᱴᱟᱲᱮ ᱯᱩᱦᱩ ᱯᱟᱠᱟᱲᱮ ᱞᱮᱠᱟ ᱦᱚᱲ ᱵᱚᱱ ᱪᱟᱞᱟᱜ ᱠᱟᱱᱟ᱾ ᱢᱮᱱᱠᱷᱟᱱ ᱥᱮᱫᱟᱭ ᱫᱚ ᱜᱟᱹᱰᱤ ᱢᱚᱴᱚᱨ ᱠᱚ ᱚᱱᱠᱟ ᱵᱟᱝ ᱛᱟᱦᱮᱸ ᱠᱟᱱᱟ᱾ ᱦᱚᱲ ᱫᱚ ᱟᱫᱚ ᱰᱚᱰᱮ ᱰᱚᱯᱚᱰᱮ ᱠᱟᱛᱮ, ᱛᱟᱺᱜᱤ ᱛᱟᱹᱯᱟᱹᱝᱜᱤ ᱠᱟᱛᱮ ᱵᱩᱨᱩ ᱡᱟᱛᱨᱟ ᱠᱚ ᱪᱟᱞᱟᱜ ᱛᱟᱦᱮᱸ ᱠᱟᱱ᱾ ᱟᱫᱚ ᱚᱱᱠᱟᱜᱮ ᱚᱱᱟ ᱢᱤᱫ ᱟᱹᱛᱩ ᱨᱮᱦᱚᱸ ᱚᱱᱠᱟᱜᱮ ᱠᱩᱲᱤ ᱠᱚ ᱰᱚᱰᱮ ᱰᱚᱯᱚᱰᱮ ᱠᱟᱛᱮ ᱟᱫᱚ ᱠᱚ ᱪᱟᱞᱟᱜ ᱠᱟᱱᱟ᱾ ᱟᱫᱚ ᱞᱚᱯᱷᱨᱚ ᱵᱩᱲᱦᱤ ᱦᱚᱸᱠᱚ ᱞᱟᱹᱭ ᱟᱫᱮᱭᱟ ᱠᱚ, "ᱮᱱᱟ ᱢᱟ ᱩᱥᱟᱹᱨᱟ ᱪᱟᱞᱟᱜ ᱢᱮ, ᱟᱞᱮ ᱫᱚ ᱫᱚ ᱵᱟᱹᱴᱤ ᱛᱮᱞᱮ ᱪᱟᱞᱟᱣ ᱦᱟᱛᱟᱲᱚᱜ ᱠᱟᱱᱟ, ᱩᱥᱟᱹᱨᱟ ᱥᱚᱡᱽ ᱠᱟᱛᱮ ᱪᱟᱞᱟᱜ ᱢᱮ, ᱟᱫᱚ ᱵᱚᱱ ᱪᱟᱞᱟᱜᱼᱟ᱾" ᱵᱩᱲᱦᱤ ᱦᱚᱲ ᱦᱚᱸ ᱞᱟᱹᱠᱛᱤ ᱠᱩᱲᱤ ᱠᱚ ᱥᱟᱶᱨᱮ ᱟᱹᱭᱩᱨ ᱥᱩᱛᱩᱜ ᱠᱚ ᱞᱟᱜᱟᱫ ᱛᱮ᱾ ᱟᱫᱚ ᱡᱚᱠᱷᱚᱱ ᱩᱱᱠᱩ ᱠᱚ ᱢᱟᱲᱟᱝ ᱦᱟᱛᱟᱲ ᱠᱟᱱᱟ, ᱞᱚᱯᱷᱨᱚ ᱵᱩᱲᱦᱤ ᱦᱚᱸ ᱠᱟᱢ ᱠᱟᱡᱽ ᱠᱚ ᱪᱟᱵᱟ ᱵᱟᱲᱟ ᱠᱟᱛᱮ ᱜᱮ ᱯᱚᱞᱚᱢ ᱤᱫᱤ ᱜᱚᱫ ᱱᱟᱭ, ᱵᱤᱞᱚᱢ ᱤᱫᱤ ᱜᱚᱫ ᱱᱟᱭ᱾ ᱠᱷᱟᱱ ᱫᱚ ᱩᱥᱟᱹᱨᱟ ᱫᱷᱟᱨᱟ ᱜᱮ ᱥᱚᱡᱽ ᱥᱟᱯᱟᱵ ᱠᱚ, ᱥᱟᱭᱟ ᱠᱚ, ᱥᱟᱹᱲᱤ ᱠᱚ ᱥᱟᱵ ᱠᱮᱫ ᱛᱮ, ᱦᱚᱵᱚᱨ ᱠᱮᱫ ᱛᱮ ᱩᱱᱤ ᱫᱚ ᱟᱫᱚ ᱠᱩᱞᱦᱤ ᱢᱩᱪᱟᱹᱫ ᱫᱚ ᱵᱟᱹᱴᱤ ᱨᱮ ᱩᱱᱠᱩ ᱚᱠᱟ ᱨᱮᱠᱚ ᱴᱷᱟᱹᱣᱨᱟᱹ ᱟᱠᱟᱱᱟ, ᱚᱸᱰᱮ ᱥᱮᱴᱮᱨ ᱮᱱᱟᱭ᱾ ᱥᱮᱴᱮᱨ ᱠᱟᱛᱮ ᱟᱫᱚ ᱢᱮᱱᱟ, "ᱦᱟᱯᱮ ᱱᱟ, ᱦᱟᱯᱮ ᱱᱟ, ᱦᱟᱯᱮ ᱱᱟ ᱠᱟᱛᱷᱟᱱ ᱠᱷᱟᱹᱱᱤᱧ ᱥᱚᱡᱽ ᱵᱟᱲᱟ ᱜᱚᱫ ᱞᱮᱱ ᱜᱮ, ᱟᱫᱚ ᱵᱚᱱ ᱪᱟᱞᱟᱜᱼᱟ᱾" ᱟᱫᱚ ᱥᱚᱡᱚᱜ ᱠᱟᱱᱟ, ᱵᱟᱸᱫᱮᱜ ᱠᱟᱱᱟᱭ, ᱮᱢᱟᱱᱚᱜ ᱠᱟᱱᱟᱭ, ᱛᱮᱢᱟᱱᱚᱜ ᱠᱟᱱᱟᱭ, ᱴᱤᱠᱞᱤᱜ ᱠᱟᱱᱟᱭ, ᱥᱤᱸᱫᱩᱨᱚᱜ ᱠᱟᱱᱟᱭ, ᱵᱟᱹᱦᱩ ᱠᱩᱲᱤ ᱠᱟᱱᱟᱭ, ᱵᱩᱲᱦᱤ ᱠᱟᱱᱟᱭ, ᱟᱫᱚ ᱱᱟᱜ ᱥᱟᱭᱟᱜ ᱠᱟᱱᱟ᱾ ᱡᱚᱠᱷᱚᱱ ᱛᱤᱱ ᱡᱚᱦᱚᱜ ᱮ ᱥᱟᱭᱟᱜ ᱠᱟᱱᱟ, ᱩᱱ ᱡᱚᱦᱚᱜ ᱧᱮᱞᱟ ᱟᱫᱚ ᱥᱟᱭᱟ ᱫᱚ ᱵᱟᱝ ᱜᱟᱱᱚᱜ ᱠᱟᱱ ᱛᱟᱭᱟ, ᱚᱱᱟ ᱫᱚ ᱡᱩᱫᱟᱹ ᱡᱩᱫᱟᱹᱜ ᱠᱟᱱᱟ᱾ ᱟᱫᱚ ᱢᱮᱱᱟ, "ᱦᱮᱸᱫᱟᱱᱟ, ᱦᱮᱸᱫᱟᱱᱟ, ᱢᱟᱥᱮ, ᱢᱟᱱᱮ, ᱱᱚᱣᱟ ᱥᱟᱭᱟ ᱢᱟᱱᱮ ᱡᱩᱫᱟᱹ ᱡᱩᱫᱟᱹᱜ ᱠᱟᱱ ᱛᱤᱧ ᱫᱚ᱾" ᱛᱚ ᱪᱟᱞᱟᱣ ᱠᱟᱛᱮ ᱡᱚᱛᱚ ᱦᱚᱲ ᱩᱭᱩᱝ ᱠᱟᱛᱮ ᱠᱚ ᱧᱮᱞᱟ, ᱛᱚ ᱚᱱᱟ ᱫᱚ ᱥᱟᱭᱟ ᱫᱚ ᱵᱟᱝ ᱠᱟᱱᱟ, ᱚᱱᱟ ᱫᱚ ᱦᱟᱲᱟᱢ ᱛᱟᱭᱟᱜ ᱟᱱᱰᱟᱨ ᱯᱮᱱᱴ ᱠᱟᱱᱟ᱾ ᱟᱫᱚ ᱱᱚᱜᱼᱚ ᱱᱚᱝᱠᱟ ᱞᱚᱜᱚᱱᱮᱱ ᱠᱷᱟᱹᱛᱤᱨ ᱛᱮ ᱢᱩᱪᱟᱹᱫ ᱨᱮ ᱞᱚᱯᱷᱨᱚ ᱵᱩᱲᱦᱤ ᱠᱚ ᱞᱟᱸᱫᱟ ᱟᱫᱮᱭᱟ᱾ ᱟᱨ ᱚᱱᱟ ᱠᱟᱛᱷᱟ ᱫᱚ ᱡᱟᱭᱡᱩᱜᱽ ᱞᱟᱜᱟᱫ ᱛᱟᱦᱮᱸ ᱥᱟᱹᱨᱤᱭᱮᱱᱟ᱾ ᱱᱤᱛᱚᱜ ᱠᱚᱨᱮ ᱦᱚᱸ ᱱᱚᱣᱟ ᱠᱚᱨᱮ ᱡᱟᱦᱟᱱᱟᱜ ᱠᱚ ᱡᱟᱦᱟᱸᱭ ᱠᱚ ᱞᱚᱜᱚᱱᱚᱜ ᱠᱷᱟᱱ ᱫᱚ ᱦᱟᱲᱟᱢ ᱠᱚ ᱵᱩᱲᱦᱤ ᱠᱚᱠᱚ ᱢᱮᱱᱟ ᱠᱚ ᱠᱤ ᱟᱞᱮ ᱠᱚᱦᱚᱸ, ᱟᱵᱚ ᱠᱚᱦᱚᱸ ᱱᱮᱛᱟᱨ ᱫᱚᱵᱚᱱ ᱢᱮᱱᱮᱫ ᱜᱮᱭᱟ, "ᱭᱟ, ᱡᱟᱹᱥᱛᱤ ᱟᱞᱚᱢ ᱞᱚᱜᱚᱱᱚᱜᱼᱟ, ᱵᱟᱝᱠᱷᱟᱱ ᱦᱟᱸᱜ ᱞᱚᱯᱷᱨᱚ ᱵᱩᱲᱦᱤ ᱥᱟᱭᱟ ᱞᱮᱠᱟ ᱡᱩᱫᱟᱹ ᱡᱩᱫᱟᱹᱜ ᱛᱟᱢᱟ᱾" ᱚᱱᱮ ᱚᱱᱠᱟ ᱠᱟᱛᱷᱟ᱾ ᱴᱷᱤᱠ ᱜᱮᱭᱟ᱾ ᱟᱨ ᱱᱚᱝᱠᱟᱱᱟᱜ ᱢᱤᱫᱴᱟᱝ ᱠᱟᱹᱦᱱᱤ, ᱱᱚᱝᱠᱟᱱᱟᱜ ᱢᱤᱫᱴᱟᱝ ᱠᱟᱛᱷᱟ ᱠᱟᱹᱦᱱᱤ ᱫᱚ ᱵᱟᱝ ᱠᱟᱱᱟ, ᱥᱟᱹᱨᱤ ᱠᱟᱛᱷᱟ ᱠᱟᱱᱟ᱾ ᱟᱞᱮ ᱡᱚᱠᱷᱚᱱ ᱛᱤᱱ ᱡᱚᱦᱚᱜ ᱠᱚᱢᱯᱤᱴᱤᱥᱚᱱ ᱞᱮ ᱡᱟᱛᱨᱟᱭᱟ, ᱩᱱ ᱡᱚᱦᱚᱜ ᱢᱤᱫᱴᱟᱝ ᱴᱤᱪᱟᱨ ᱵᱟᱝ ᱢᱟᱪᱮᱫ ᱠᱚᱲᱟᱭ ᱛᱟᱦᱮᱸ ᱠᱟᱱᱟ, ᱩᱱᱤ ᱫᱚ ᱚᱱᱚᱞᱤᱭᱟᱹ ᱦᱚᱸ᱾ ᱟᱫᱚ ᱠᱚᱢᱯᱤᱴᱤᱥᱚᱱ ᱞᱮ ᱡᱟᱛᱨᱟᱭᱟ, ᱟᱫᱚ ᱠᱚᱢᱯᱤᱴᱤᱥᱚᱱ ᱡᱟᱛᱨᱟ ᱢᱤᱫ ᱴᱷᱮᱱ ᱞᱮ ᱪᱟᱞᱟᱜ ᱠᱟᱱᱟ᱾ ᱟᱫᱚ ᱩᱱᱤ ᱦᱚᱸ ᱚᱱᱠᱟ ᱜᱮ ᱠᱚᱲᱟ ᱠᱚᱫᱚ ᱠᱚ ᱢᱟᱲᱟᱝ ᱦᱟᱛᱟᱲ ᱠᱟᱱᱟ, ᱟᱹᱞᱤᱧ ᱫᱚᱞᱤᱧ ᱛᱟᱭᱚᱢ ᱠᱟᱱᱟ᱾ ᱟᱫᱚᱭ ᱢᱤᱛᱟᱹᱧ ᱠᱟᱱᱟ, "ᱟᱪᱪᱷᱟ, ᱟᱪᱪᱷᱟ, ᱟᱪᱪᱷᱟ, ᱫᱟᱢᱚ, ᱢᱟᱥᱮ, ᱢᱟᱥᱮ ᱞᱚᱜᱚᱱ ᱪᱟᱞᱟᱜ ᱢᱮᱥᱮ, ᱱᱚᱜᱼᱚᱭ ᱜᱮᱧᱡᱤ ᱥᱟᱵ ᱛᱤᱧ ᱢᱮ, ᱟᱢ ᱫᱚ ᱫᱩ ᱢᱟᱲᱟᱝ ᱦᱟᱛᱟᱲᱚᱜ ᱢᱮ ᱦᱟᱸᱰᱮ, ᱩᱱᱠᱩ ᱠᱚᱲᱟ ᱴᱷᱮᱱ ᱪᱟᱞᱟᱣ ᱦᱟᱛᱟᱲᱚᱜ ᱢᱮ᱾" ᱟᱫᱚ ᱤᱧ ᱦᱚᱸ ᱪᱩᱨᱢᱟᱨ ᱟᱡᱟᱜ ᱜᱮᱧᱡᱤ ᱠᱚ ᱟᱫᱚᱧ ᱜᱚᱜ ᱠᱮᱫ ᱛᱮ ᱛᱟᱨᱮᱱ ᱛᱟᱨᱮᱱ ᱨᱮ ᱟᱫᱚᱧ ᱦᱮᱡ ᱮᱱᱟ ᱩᱱᱠᱩ ᱠᱚᱲᱟ ᱴᱷᱮᱱ᱾ ᱟᱡ ᱦᱚᱸ ᱪᱩᱨᱢᱟᱨ ᱥᱩᱴ ᱠᱚ ᱪᱮᱫ ᱠᱚ ᱥᱟᱵ ᱠᱮᱫ ᱛᱮ ᱦᱮᱡ ᱮᱱᱟᱭ᱾ ᱥᱚᱡᱚᱜ ᱨᱮᱱᱟᱜ ᱛᱚᱨᱚ ᱵᱟᱹᱱᱩᱜ ᱟᱱᱟ ᱥᱮ, ᱦᱟᱸᱰᱮ ᱫᱚ ᱵᱟᱹᱴᱤ ᱨᱮ ᱚᱠᱟᱨᱮ ᱠᱚᱲᱟ ᱠᱚ ᱴᱷᱟᱹᱣᱨᱟᱹ ᱠᱟᱱᱟ, ᱚᱸᱰᱮ ᱪᱟᱞᱟᱣ ᱠᱟᱛᱮ ᱥᱚᱡᱽ ᱵᱟᱡᱽ ᱠᱟᱛᱮ ᱪᱟᱞᱟᱜ ᱞᱟᱹᱠᱛᱤ, ᱵᱟᱠᱷᱟᱱ ᱠᱚᱲᱟ ᱠᱚ ᱨᱚᱦᱮᱫᱟ᱾ ᱥᱮᱴᱮᱨ ᱮᱱᱟᱞᱤᱧ, ᱟᱫᱚᱭ ᱢᱤᱛᱟᱹᱧ ᱠᱟᱱᱟ, "ᱫᱮᱥᱮ, ᱫᱮᱥᱮ, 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 ᱚᱱᱟ ᱜᱮᱧᱡᱤ ᱛᱤᱧ ᱱᱚᱛᱮ ᱢᱮ᱾" ᱛᱚ ᱚᱱᱟ ᱜᱮᱧᱡᱤ ᱛᱤᱧ ᱚᱱᱛᱮ ᱟᱫᱮ, ᱟᱫᱚ ᱜᱮᱧᱡᱤ ᱦᱚᱨᱚᱜᱮ, ᱟᱫᱚ ᱫᱮᱠᱷᱟᱲ ᱠᱚ ᱡᱚᱠᱷᱚᱱ ᱦᱚᱨᱚᱜ ᱠᱮᱜᱼᱟ, ᱚᱱᱟ ᱫᱚ ᱦᱚᱨᱚᱜ ᱜᱚᱫ ᱠᱟᱱᱟᱭ, ᱱᱟᱛᱮ ᱮᱠᱫᱚᱢ ᱯᱟᱨᱚᱢ ᱩᱛᱟᱹᱨ ᱮᱱᱟ᱾ "ᱭᱟ, ᱱᱚᱣᱟ ᱫᱚ ᱪᱮᱫ ᱮᱢ ᱟᱹᱜᱩ ᱠᱟᱫᱟ, ᱜᱮᱧᱡᱤ ᱠᱟᱱᱟ ᱥᱮ ᱵᱟᱝ ᱠᱟᱱᱟ?" ᱟᱫᱚᱧ ᱢᱮᱛᱟᱭ ᱠᱟᱱᱟ, "ᱦᱮᱸᱫᱮ, ᱟᱢ ᱜᱮᱢ ᱮᱢ ᱠᱟᱹᱣᱫᱤᱧ ᱫᱚ᱾" ᱛᱚ ᱪᱟᱞᱟᱣ ᱠᱟᱛᱮ ᱡᱚᱛᱚ ᱦᱚᱲ ᱛᱮᱞᱮ ᱧᱮᱞ ᱟᱫᱚ ᱚᱱᱟ ᱫᱚ ᱟᱡ ᱵᱚᱠᱚᱛ ᱠᱚᱲᱟ ᱵᱟᱹᱦᱩᱣᱟᱜ ᱥᱟᱭᱟ ᱠᱟᱱ ᱛᱟᱭᱟ᱾ ᱟᱫᱚ ᱚᱱᱮ ᱚᱱᱠᱟ ᱞᱚᱜᱚᱱ ᱞᱮᱱᱠᱷᱟᱱ ᱫᱚ ᱱᱚᱜᱼᱚ ᱱᱚᱝᱠᱟ ᱮᱴᱠᱮᱴᱚᱬᱮ ᱨᱮᱵᱚᱱ ᱧᱩᱨᱩᱜ ᱜᱮᱭᱟ ᱟᱨ ᱦᱚᱲ ᱠᱚᱦᱚᱸ ᱠᱚ ᱞᱟᱸᱫᱟ ᱟᱵᱚᱱ ᱜᱮᱭᱟ᱾ ᱱᱚᱣᱟ ᱢᱟ ᱪᱟᱞᱟᱣᱱᱟ ᱟᱵᱚ ᱞᱚᱜᱚᱱᱚᱜ ᱨᱮᱱᱟᱜ ᱠᱟᱛᱷᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱦᱚᱲᱮ ᱮᱴᱟᱜ ᱢᱚᱱᱮᱜ ᱨᱮᱦᱚᱸ ᱱᱚᱜᱼᱚ ᱱᱚᱝᱠᱟ ᱮᱴᱠᱮᱴᱚᱬᱮ ᱨᱮ ᱟᱨ ᱦᱚᱲ ᱴᱷᱮᱱ ᱦᱚᱸ ᱞᱟᱸᱫᱟ ᱠᱚᱦᱚᱸ ᱧᱟᱢᱚᱜ ᱜᱮᱭᱟ᱾ ᱛᱚ ᱚᱱᱠᱟᱱ ᱠᱟᱛᱷᱟ ᱢᱤᱫᱴᱟᱝ ᱵᱚᱱ ᱜᱟᱞᱢᱟᱨᱟᱣ ᱛᱮᱵᱚᱱ ᱤᱫᱤ ᱞᱮᱜᱮ᱾ ᱛᱚ ᱱᱚᱝᱠᱟ ᱜᱮ ᱢᱤᱫᱴᱟᱝ ᱦᱚᱲᱮ ᱛᱟᱦᱮᱸ ᱠᱟᱱᱟ, ᱱᱚᱣᱟ ᱠᱚᱫᱚ ᱱᱟᱜ ᱥᱟᱹᱨᱤ ᱠᱟᱛᱷᱟ ᱠᱟᱱ ᱜᱮᱭᱟ, ᱮᱲᱮ ᱠᱟᱛᱷᱟ ᱠᱚᱫᱚ ᱵᱟᱝ ᱠᱟᱱᱟ, ᱧᱩᱛᱩᱢ ᱠᱚᱫᱚ ᱱᱟᱜ ᱵᱟᱝ ᱵᱚᱱ ᱞᱟᱹᱭᱮᱜᱼᱟ᱾ ᱛᱚ ᱱᱚᱣᱟ ᱫᱚ ᱱᱟᱜ ᱥᱟᱹᱨᱤ ᱠᱟᱛᱷᱟ ᱠᱟᱱᱟ᱾ ᱟᱫᱚ ᱚᱱᱠᱟ ᱜᱮ ᱢᱤᱫᱴᱟᱝ ᱦᱚᱲ ᱡᱟᱦᱟᱸ ᱥᱤᱭᱳᱜ ᱫᱤᱱ ᱠᱟᱱᱟ, ᱥᱤᱭᱳᱜ ᱠᱚ ᱪᱟᱵᱟ ᱵᱟᱲᱟ ᱠᱟᱛᱮ ᱩᱱᱤ ᱫᱚ ᱟᱫᱚ ᱱᱟᱜ ᱰᱟᱹᱵᱽᱨᱟᱜ ᱮ ᱪᱟᱞᱟᱣ ᱮᱱᱟ, ᱵᱟ ᱜᱟᱹᱫᱷᱤᱜ ᱮ ᱪᱟᱞᱟᱣ ᱮᱱᱟ, ᱜᱟᱹᱫᱷᱩᱣᱟᱹᱜ ᱮ ᱪᱟᱞᱟᱣ ᱮᱱᱟ, ᱯᱟᱭᱨᱟᱜ ᱮ ᱪᱟᱞᱟᱣ ᱮᱱᱟ, ᱟᱨ ᱵᱟᱝ ᱛᱩᱯᱩᱱᱮ ᱪᱟᱞᱟᱣ ᱮᱱᱟ᱾ ᱵᱮᱝᱜᱚᱞ, ᱵᱤᱦᱟᱨ, ᱡᱷᱟᱲᱠᱷᱚᱸᱰ ᱨᱮᱱᱟᱜ ᱨᱚᱲ ᱛᱟᱵᱚᱱ ᱱᱟᱜ ᱡᱩᱫᱟᱹ ᱡᱩᱫᱟᱹ ᱫᱷᱟᱨᱟ ᱜᱮᱭᱟ᱾ ᱟᱵᱚ ᱡᱟᱦᱟᱸ ᱛᱩᱯᱩᱱ ᱵᱚᱱ ᱢᱮᱱᱟ, ᱩᱢᱩᱜ ᱵᱚᱱ ᱢᱮᱱᱟ, ᱩᱱᱠᱩ ᱫᱚᱠᱚ ᱢᱮᱱᱟ ᱠᱚ ᱰᱟᱹᱵᱽᱨᱟᱜ, ᱚᱠᱚᱭ ᱫᱚ ᱢᱮᱱᱟ ᱯᱟᱭᱨᱟᱜ, ᱚᱠᱚᱭ ᱫᱚᱠᱚ ᱢᱮᱱᱟ ᱜᱟᱹᱫᱷᱤᱜ ᱤᱧ ᱪᱟᱞᱟᱣ ᱞᱮᱱᱟ, ᱚᱠᱚᱭ ᱫᱚ ᱢᱮᱱᱟ ᱜᱟᱹᱫᱷᱩᱣᱟᱹᱜ ᱤᱧ ᱪᱟᱞᱟᱣ ᱞᱮᱱᱟ᱾ ᱚᱱᱮ ᱚᱱᱠᱟ ᱠᱟᱛᱷᱟ᱾ ᱟᱫᱚ ᱱᱟᱜ ᱰᱟᱹᱵᱽᱨᱟᱜ ᱮ ᱪᱟᱞᱟᱣ ᱞᱮᱱᱟ, ᱛᱩᱯᱩᱱᱮ ᱪᱟᱞᱟᱣ ᱞᱮᱱᱟ, ᱛᱩᱯᱩᱱ ᱠᱷᱚᱱᱟᱜ ᱨᱩᱣᱟᱹᱲ ᱦᱤᱡᱩᱜ ᱠᱟᱱᱟ᱾ ᱡᱮ ᱛᱩᱯᱩᱱ ᱵᱷᱤᱛᱤᱨ ᱨᱮ ᱩᱱᱤ ᱦᱚᱲ ᱟᱹᱰᱤ ᱜᱚᱴᱟᱝ ᱪᱤᱱᱛᱟᱹ ᱵᱷᱟᱵᱽᱱᱟ ᱢᱚᱱᱮ ᱵᱷᱤᱛᱤᱨ ᱨᱮ ᱵᱚᱞᱚ ᱟᱫᱮᱭᱟ᱾ ᱜᱤᱫᱽᱨᱟᱹ ᱯᱤᱫᱽᱨᱟᱹ ᱠᱟᱛᱷᱟ, ᱚᱲᱟᱜ ᱫᱩᱣᱟᱹᱨ ᱠᱟᱛᱷᱟ, ᱨᱩᱣᱟᱹᱜ ᱦᱟᱹᱥᱩᱜ ᱠᱟᱛᱷᱟ, ᱯᱮᱲᱟ ᱯᱟᱹᱦᱲᱟᱹ ᱠᱟᱛᱷᱟ, ᱪᱟᱥᱵᱟᱥ ᱠᱟᱛᱷᱟ, ᱟᱨ ᱮᱢᱟᱱ ᱛᱮᱢᱟᱱ ᱪᱮᱫ ᱠᱟᱛᱷᱟ ᱠᱚᱪᱚ ᱩᱭᱦᱟᱹᱨᱮᱫ ᱛᱟᱦᱮᱸ ᱠᱟᱱ, ᱚᱱᱟ ᱩᱭᱦᱟᱹᱨ ᱵᱷᱤᱛᱤᱨ ᱨᱮ ᱩᱱᱤ ᱫᱚ ᱩᱭᱦᱟᱹᱨ ᱩᱭᱦᱟᱹᱨ ᱛᱮ ᱩᱱᱤ ᱫᱚ ᱵᱟᱞᱚᱜ ᱮᱱᱟ᱾ ᱛᱩᱯᱩ ᱯᱷᱟᱨᱪᱟ ᱵᱟᱲᱟᱭᱮᱱᱟᱭ᱾ ᱛᱩᱯᱩ ᱯᱷᱟᱨᱪᱟ ᱵᱟᱲᱟ ᱠᱟᱛᱮ ᱞᱩᱜᱽᱲᱤ ᱠᱚᱭ ᱵᱚᱰᱚᱡ ᱠᱮᱫ ᱛᱟᱭ ᱛᱮ ᱟᱫᱚᱭ ᱜᱚᱜ ᱠᱮᱫ ᱛᱮ ᱛᱟᱲᱟᱢ ᱠᱟᱛᱮ ᱟᱫᱚᱭ ᱦᱤᱡᱩᱜ ᱠᱟᱱᱟ᱾ ᱜᱟᱰᱟ ᱠᱷᱚᱱᱟᱜ ᱨᱟᱠᱟᱵ ᱮᱱᱟ, ᱛᱟᱲᱟᱢ ᱛᱟᱲᱟᱢ ᱛᱮ ᱦᱤᱡᱩᱜ ᱠᱟᱱᱟᱭ᱾ ᱟᱫᱚ ᱠᱤᱢᱤᱱ ᱛᱟᱭ ᱵᱟ ᱵᱚᱠᱚᱛ ᱠᱚᱲᱟ ᱵᱟᱹᱦᱩ ᱛᱟᱭ ᱦᱚᱸ ᱟᱫᱚ ᱜᱷᱟᱜᱽᱨᱟ ᱦᱮᱨᱢᱮᱫ ᱠᱟᱛᱮ ᱱᱟᱦᱟᱜ ᱠᱩᱞᱦᱤ ᱢᱩᱪᱟᱹᱫ ᱨᱮ ᱰᱷᱟᱝᱠᱚᱲ ᱵᱟ ᱴᱤᱭᱩᱵᱽᱣᱮᱞ ᱵᱟᱝ ᱵᱚᱱ ᱢᱮᱛᱟᱜ ᱠᱟᱱᱟ, ᱰᱷᱮᱠᱚᱡ ᱠᱩᱸᱭ ᱢᱮᱱᱟᱜᱼᱟ, ᱚᱸᱰᱮ ᱱᱟᱦᱟᱜ ᱫᱟᱜ ᱟᱹᱜᱩᱭ ᱪᱟᱞᱟᱜ ᱠᱟᱱᱟ᱾ ᱪᱟᱞᱟᱜ ᱠᱟᱱᱟᱭ, ᱪᱟᱞᱟᱜ ᱠᱟᱱᱟᱭ, ᱦᱩᱯᱠᱟᱹᱧ ᱧᱮᱞᱮᱫᱟ ᱦᱟᱱᱛᱮ ᱠᱷᱚᱱ ᱦᱚᱧᱦᱟᱨ ᱛᱮᱫ ᱮ ᱦᱤᱡᱩᱜ ᱠᱟᱱᱟ᱾ ᱮᱠᱫᱚᱢ ᱞᱟᱲᱟᱝ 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 ᱛᱟᱲᱟᱢ ᱛᱟᱲᱟᱢ ᱛᱮ ᱦᱤᱡᱩᱜ ᱠᱟᱱᱟᱭ᱾ ᱞᱩᱜᱽᱲᱤ ᱞᱟᱯᱚ ᱦᱚᱲᱢᱚ ᱨᱮ ᱵᱟᱹᱱᱩᱜ ᱛᱟᱭᱟ, ᱵᱤᱱ ᱵᱚᱥᱛᱨᱚ ᱛᱮ᱾ ᱟᱫᱚ ᱚᱱᱟ ᱞᱩᱜᱽᱲᱤ ᱛᱟᱭ ᱫᱚᱭ ᱜᱚᱜ ᱠᱟᱜᱼᱟ᱾ ᱧᱮᱞ ᱠᱮᱫᱮᱭᱟ ᱡᱚᱠᱷᱚᱱ, ᱞᱟᱡᱟᱣ ᱛᱮ ᱚᱱᱟ ᱯᱷᱟᱭ ᱢᱮᱱᱛᱮ ᱫᱟᱹᱲ ᱠᱟᱛᱮ ᱨᱩᱣᱟᱹᱲᱮᱱᱟ, ᱜᱷᱟᱜᱽᱨᱟ ᱚᱸᱰᱮ ᱜᱮ ᱫᱚᱦᱚ ᱦᱚᱴᱚ ᱠᱟᱜ ᱛᱮ᱾ ᱟᱨ ᱦᱮᱡ ᱠᱟᱛᱮ ᱟᱫᱚᱭ ᱢᱮᱛᱟᱭ ᱠᱟᱱᱟ ᱧᱟᱛᱟ ᱛᱮᱨᱟ, ᱵᱟᱝ, ᱩᱱᱤ ᱦᱚᱧᱦᱟᱨ ᱛᱮᱫ ᱨᱮ ᱵᱟᱹᱦᱩ ᱛᱟᱭ ᱢᱮᱛᱟᱭ ᱠᱟᱱᱟ, "ᱮ ᱫᱟᱹᱭ, ᱮ ᱫᱟᱹᱭ, ᱢᱟᱥᱮ ᱢᱟᱥᱮ ᱪᱤᱠᱟᱹᱧ, ᱦᱚᱧᱦᱟᱨᱤᱧ ᱢᱟ ᱠᱚᱝᱠᱟᱭᱮᱱᱟ ᱥᱮ ᱯᱟᱜᱽᱞᱟᱭᱮᱱᱟ, ᱫᱩᱥᱮ ᱪᱟᱞᱟᱜ ᱢᱮᱥᱮ, ᱩᱱᱤ ᱢᱟ ᱠᱟᱛᱷᱟ ᱞᱟᱢᱴᱟ ᱛᱮ ᱦᱤᱡᱩᱜ ᱠᱟᱱ ᱫᱚᱭ ᱵᱤᱱ ᱵᱚᱥᱛᱨᱚ ᱛᱮ᱾" ᱡᱚᱠᱷᱚᱱ ᱱᱚᱣᱟ ᱠᱟᱛᱷᱟᱭ ᱟᱸᱡᱚᱢ ᱟᱠᱟᱫᱼᱟ, ᱟᱫᱚ ᱩᱱᱤ ᱫᱚ ᱟᱫᱚ ᱩᱥᱟᱹᱨᱟ ᱫᱷᱟᱨᱟ ᱪᱟᱞᱟᱣ ᱠᱟᱛᱮ ᱦᱟᱲᱟᱢ ᱛᱟᱭ ᱴᱷᱮᱱᱮ ᱪᱟᱞᱟᱣ ᱠᱟᱛᱮ ᱢᱮᱛᱟᱭ ᱠᱟᱱᱟᱭ, ᱦᱮᱸᱫᱟ ᱜᱚ, ᱦᱮᱸᱫᱟ ᱜᱚ, ᱢᱟᱥᱮ ᱪᱮᱫ ᱮᱢ ᱪᱤᱠᱟᱹ ᱠᱮᱜᱼᱟ? ᱦᱮᱸ? ᱟᱫᱚ ᱟᱢ ᱫᱚ ᱵᱷᱟᱜᱽᱣᱟ ᱞᱩᱜᱽᱲᱤ ᱠᱚᱢᱟ ᱵᱟᱢ ᱦᱚᱨᱚᱜ ᱟᱠᱟᱫ ᱫᱚ, ᱟᱢ ᱱᱚᱜᱼᱚ ᱱᱚᱝᱠᱟᱢ ᱪᱟᱞᱟᱜ ᱠᱟᱱᱟ, ᱠᱚᱝᱠᱟᱭᱮᱱᱟᱢ ᱥᱮᱢ ᱪᱤᱠᱟᱹᱭᱮᱱᱟᱢ? ᱩᱱ ᱡᱚᱦᱚᱜ ᱧᱮᱞᱚᱜ ᱫᱚ ᱮᱠᱫᱚᱢ ᱵᱷᱟᱜᱽᱣᱟ ᱞᱩᱜᱽᱲᱤ ᱫᱚ ᱵᱟᱭ ᱦᱩᱭᱩᱜ ᱠᱟᱱᱟ᱾ ᱩᱱ ᱡᱚᱦᱚᱜ ᱫᱚ, ᱮ ᱦᱮ ᱦᱮ, ᱪᱮᱫ ᱤᱧ ᱪᱤᱠᱟᱹᱭᱮᱱᱟ? ᱤᱱᱟᱹ ᱠᱷᱟᱱ ᱪᱤᱨᱩ ᱢᱟᱨᱟᱜ ᱵᱷᱟᱜᱽᱣᱟᱭᱮᱱ ᱛᱮ ᱟᱫᱚ ᱚᱲᱟᱜ ᱛᱮ ᱦᱮᱡ ᱮᱱᱟᱭ᱾ ᱟᱹᱰᱤ ᱞᱟᱡᱟᱣ ᱨᱮᱱᱟᱜ ᱠᱟᱛᱷᱟ᱾ ᱟᱫᱚ ᱱᱚᱜᱼᱚ ᱱᱚᱣᱟ ᱠᱟᱛᱷᱟ ᱠᱚᱨᱮ ᱠᱷᱚᱱ ᱵᱟᱲᱟᱭᱚᱜ ᱠᱟᱱᱟ, ᱱᱚᱜᱼᱚ ᱱᱚᱝᱠᱟ ᱵᱚᱱ ᱞᱚᱜᱚᱱ ᱞᱮᱱᱠᱷᱟᱱ ᱟᱨ ᱵᱟᱝ ᱮᱴᱟᱜ ᱢᱚᱱᱮ ᱞᱮᱱᱠᱷᱟᱱ ᱫᱚᱵᱚᱱ ᱡᱟᱦᱟᱱᱟᱜ ᱵᱚᱱ ᱠᱟᱹᱢᱤᱭᱟ, ᱠᱟᱹᱢᱤ ᱨᱮᱱᱟᱜ ᱚᱨᱡᱚ ᱛᱮᱫ ᱦᱚᱸ ᱴᱷᱤᱠ ᱥᱟᱺᱦᱤᱡ ᱫᱚ ᱵᱟᱵᱚᱱ ᱧᱟᱢᱟ᱾ ᱟᱨ ᱱᱚᱣᱟ ᱠᱟᱹᱢᱤ ᱠᱚ ᱧᱮᱞ ᱠᱟᱛᱮ ᱦᱚᱲ ᱠᱚᱦᱚᱸ ᱠᱚ ᱞᱟᱸᱫᱟ ᱟᱵᱚᱱᱟ᱾ ᱚᱱᱟ ᱠᱷᱟᱹᱛᱤᱨ ᱛᱮ ᱡᱟᱦᱟᱱᱟᱜ ᱵᱚᱱ ᱠᱟᱹᱢᱤᱭᱟ, ᱜᱚᱴᱟ ᱪᱮᱛᱟᱱ ᱞᱟᱛᱟᱨ ᱮᱛᱚᱢ ᱠᱚᱧᱮ ᱠᱚᱭᱚᱜ ᱠᱟᱛᱮ, ᱩᱭᱦᱟᱹᱨ ᱵᱷᱟᱵᱽᱱᱟ ᱠᱟᱛᱮ, ᱩᱲᱩᱜ ᱩᱭᱦᱟᱹᱨ ᱠᱟᱛᱮ ᱠᱟᱹᱢᱤ ᱞᱟᱹᱠᱛᱤ ᱠᱟᱱᱟ᱾ ᱠᱷᱟᱱ ᱫᱚ ᱟᱵᱚᱣᱟᱜ ᱜᱮ ᱵᱷᱟᱹᱞᱟᱹᱭ ᱦᱩᱭᱩᱜᱼᱟ, ᱟᱨ ᱵᱟᱝᱠᱷᱟᱱ ᱫᱚ ᱦᱚᱲ ᱠᱚᱴᱷᱮᱱ ᱠᱷᱚᱱ ᱦᱚᱲ ᱠᱚᱠᱚ ᱩᱰᱨᱟᱹᱣ ᱵᱚᱱᱟ, ᱢᱩᱪᱟᱹᱫ ᱨᱮ ᱟᱵᱚ ᱟᱵᱚ ᱛᱮᱜᱮ ᱧᱩᱛᱩᱢ ᱵᱚᱱ ᱟᱨᱡᱟᱣ ᱡᱚᱝᱟ᱾ ᱢᱟ ᱛᱚᱵᱮ ᱠᱷᱟᱱ ᱯᱟᱞᱮᱱᱚᱜ ᱵᱮᱥ ᱠᱟᱛᱷᱟ ᱜᱤᱧ ᱞᱟᱹᱭ ᱟᱠᱟᱫᱼᱟ, ᱡᱩᱫᱤ ᱵᱟᱹᱲᱤᱡ ᱤᱧ ᱞᱟᱹᱭ ᱟᱠᱟᱫᱼᱟ ᱢᱮᱱᱠᱷᱟᱱ ᱫᱩᱥᱨᱟᱹ ᱨᱮ ᱱᱚᱣᱟ ᱠᱚ ᱥᱚᱡᱷᱮ ᱞᱟᱹᱜᱤᱫ ᱤᱧ ᱨᱤᱠᱟᱹᱭᱟ᱾ ᱢᱟ ᱛᱚᱵᱮ ᱤᱧ ᱯᱟᱦᱴᱟ ᱠᱷᱚᱱ ᱥᱟᱱᱟᱢ ᱠᱚᱜᱮ ᱟᱹᱰᱤ ᱞᱟᱥᱟᱬᱦᱮᱫ ᱞᱟᱥᱟᱬᱦᱮᱫ ᱜᱚᱰ ᱟᱨ ᱡᱚᱦᱟᱨ᱾